ᱥᱩᱨᱭᱟ ᱦᱟᱸᱥᱫᱟᱜᱟᱜ ᱮᱱᱠᱟᱣᱩᱱᱴᱚᱨ ᱟᱨ ᱡᱮᱮᱢᱮᱢ ᱨᱤᱱ ᱥᱟᱱᱛᱟᱲ ᱱᱮᱛᱟ ᱠᱚᱣᱟᱜ ᱢᱚᱪᱟ ᱠᱟᱹᱯᱤ ᱛᱮ ᱡᱮᱮᱢᱮᱢᱟᱜ ᱰᱟᱣᱩᱱ ᱪᱮ ᱢᱩᱠᱷᱭᱚᱢᱚᱱᱛᱨᱤ ᱯᱨᱚᱛᱤ ᱦᱚᱲ ᱠᱚᱣᱟᱜ ᱨᱟᱹᱜᱤ ᱟᱹᱲᱤᱥ ᱵᱟᱹᱭ ᱵᱟᱹᱭ ᱛᱮ ᱰᱷᱮᱨ ᱤᱫᱤᱜ ᱠᱟᱱᱟ᱾ संथाल रेजिमेंट को लेकर के आदिवासी लड़की, पाड़िया लड़की दूसरे जातों में निकल के चले जाते हैं। इसके बाद आरक्षण पर छेड़छाड़ करता है। ऐसा ऐसा मुद्दा हम लोगों ने जो खड़ा किया है, उसके लेके पत्र जारी हुआ था। तो कहते हैं, जब तक जमीन है तब तक आदिवासी समाज है, जिस दिन जमीन खत्म हो गया उस दिन संथाल समाज ᱥᱟᱱᱟᱢ ᱪᱟᱵᱟᱭᱮᱱᱟ᱾ ᱪᱮᱫ ᱞᱮᱠᱟ ᱦᱟᱹᱛᱤ ᱛᱟᱹᱨᱩᱵ ᱪᱤᱲᱤᱭᱟᱠᱷᱟᱱᱟ ᱨᱮᱠᱚ ᱵᱚᱱᱫ ᱠᱟᱜ ᱠᱚᱣᱟ ᱵᱟᱝ, ᱢᱤᱫ ᱫᱤᱱ ᱠᱟᱨᱟ ᱟᱵᱚ ᱟᱹᱫᱤᱵᱟᱹᱥᱤ ᱥᱚᱢᱟᱡᱽ ᱦᱚᱸ ᱪᱤᱲᱤᱭᱟᱠᱷᱟᱱᱟ ᱨᱮᱠᱚ ᱵᱚᱱᱫ ᱠᱟᱵᱚᱱᱟ᱾ ᱟᱨ ᱩᱱ ᱡᱚᱠᱷᱮᱡ ᱠᱚ ᱢᱮᱱᱟ ᱵᱚᱞᱮ ᱱᱚᱰᱮ ᱥᱚᱢᱟᱡᱽ ᱨᱮᱱ ᱦᱚᱲ, ᱫᱤᱠᱩ ᱥᱚᱢᱟᱡᱽ ᱨᱮᱱ, ᱡᱚᱞᱟ ᱥᱚᱢᱟᱡᱽ ᱨᱮᱱ ᱟᱹᱫᱤᱵᱟᱹᱥᱤ ᱛᱷᱟ, ᱫᱷᱟᱹᱨᱛᱤ ᱩᱱᱦᱤ ᱠᱟ ᱛᱷᱟ᱾ ᱥᱩᱨᱭᱟ ᱦᱟᱸᱥᱫᱟ ᱡᱟᱦᱟᱸ ᱞᱮᱠᱟ ᱥᱟᱵ ᱠᱟᱛᱮᱫ ᱠᱚ ᱮᱱᱠᱟᱣᱩᱱᱴᱚᱨ ᱠᱮᱫᱮᱭᱟ, ᱱᱚᱣᱟ ᱮᱱᱠᱟᱣᱩᱱᱴᱚᱨ ᱥᱩᱨᱭᱟ ᱦᱟᱸᱥᱫᱟ ᱮᱠᱞᱟ ᱫᱚ ᱵᱟᱝ, ᱱᱚᱝᱠᱟ ᱜᱮ ᱟᱹᱰᱤ ᱟᱭᱢᱟ ᱟᱹᱫᱤᱵᱟᱹᱥᱤ ᱥᱟᱵ ᱠᱟᱛᱮᱫ ᱱᱚᱠᱥᱚᱞᱤ ᱧᱩᱛᱩᱢ ᱛᱮ, ᱠᱩᱠᱷᱭᱟᱛ ᱚᱯᱨᱟᱫᱷ ᱧᱩᱛᱩᱢ ᱛᱮ ᱟᱠᱚ ᱠᱚ ᱮᱱᱠᱟᱣᱩᱱᱴᱚᱨ ᱜᱤᱰᱤ ᱠᱟᱠᱚ ᱠᱟᱱᱟ ᱯᱩᱨᱟᱹ ᱵᱷᱟᱨᱚᱛ ᱫᱤᱥᱚᱢ ᱨᱮ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱛᱮᱦᱮᱧ ᱱᱚᱣᱟ ᱵᱟᱨᱮ ᱛᱮᱜᱮ ᱵᱚ ᱜᱟᱞᱢᱟᱨᱟᱣᱟ, ᱡᱟᱦᱟᱸ ᱥᱩᱨᱭᱟ ᱦᱟᱸᱥᱫᱟ ᱮᱱᱠᱟᱣᱩᱱᱴᱚᱨ ᱤᱫᱤ ᱠᱟᱛᱮ ᱜᱮ᱾ ᱯᱩᱞᱤᱥ ᱠᱚ ᱞᱟᱹᱭᱮᱜᱼᱟ ᱫᱚ ᱥᱩᱨᱭᱟ ᱦᱟᱸᱥᱫᱟ ᱢᱤᱫᱴᱟᱝ ᱦᱟᱨᱰᱠᱳᱨ ᱠᱨᱤᱢᱤᱱᱟᱞ ᱠᱟᱱᱟᱭ, ᱵᱟᱱᱫᱩᱠ ᱨᱮᱡ ᱠᱟᱛᱮᱫ ᱮ ᱫᱟᱹᱲ ᱞᱟᱹᱜᱤᱫ ᱮ ᱨᱤᱠᱟᱹ ᱞᱮᱜᱼᱟ, ᱚᱱᱟᱛᱮ ᱟᱞᱮ ᱩᱱᱤ ᱯᱷᱟᱭᱨᱤᱝ ᱛᱮ ᱦᱩᱭᱟᱫ ᱞᱮᱭᱟ ᱟᱨ ᱩᱱᱤ ᱜᱚᱡ ᱮᱱᱟᱭ, ᱱᱚᱣᱟ ᱠᱚ ᱞᱟᱹᱭᱮᱜᱼᱟ᱾ ᱢᱮᱱᱠᱷᱟᱱ ᱚᱥᱚᱞ ᱨᱮ ᱥᱩᱨᱭᱟ ᱦᱟᱸᱥᱫᱟ ᱢᱤᱫᱴᱟᱝ ᱥᱳᱥᱟᱞ ᱟᱠᱴᱤᱵᱷᱤᱥᱴ ᱮ ᱛᱟᱦᱮᱸ ᱠᱟᱱᱟ, ᱨᱟᱡᱽᱱᱤᱛᱤ ᱨᱮ ᱯᱟᱨᱴᱤᱥᱤᱯᱮᱴ ᱞᱮᱜᱼᱟᱭ, ᱨᱟᱡᱽᱱᱤᱛᱤ ᱞᱟᱹᱲᱦᱟᱹᱭ ᱠᱟᱱ ᱛᱟᱦᱮᱱᱮ, ᱯᱩᱱ ᱯᱩᱱ ᱫᱷᱟᱣ ᱮᱢᱮᱞᱮ ᱞᱟᱹᱜᱤᱫ ᱮ ᱛᱤᱸᱜᱩ ᱟᱠᱟᱱᱟ᱾ ᱟᱨᱦᱚᱸ ᱜᱤᱫᱟᱹᱨ ᱠᱚ ᱟᱹᱜᱩ ᱠᱟᱛᱮᱫ ᱮ ᱯᱟᱲᱦᱟᱣᱮᱫ ᱠᱚᱣᱟ ᱚᱲᱟᱜ ᱨᱮ ᱫᱚᱦᱚ ᱠᱟᱛᱮᱫ, 200 ᱯᱞᱟᱥ ᱜᱤᱫᱟᱹᱨ᱾ ᱡᱮᱮᱢᱮᱢ ᱨᱮ ᱛᱟᱦᱮᱸ ᱠᱟᱱᱟ, ᱵᱟᱵᱩᱞᱟᱞ ᱢᱟᱨᱟᱱᱰᱤᱭᱟᱜ ᱯᱟᱨᱴᱤ ᱨᱮ ᱛᱟᱦᱮᱸ ᱠᱟᱱᱟᱭ, ᱤᱱᱟᱹ ᱛᱟᱭᱚᱢ ᱡᱚᱭᱨᱟᱢ ᱢᱟᱦᱟᱱᱛᱚᱣᱟᱜ ᱯᱟᱨᱴᱤ ᱨᱮ ᱢᱮᱱᱟᱜ ᱟᱠᱟᱫᱮᱭᱟ᱾ ᱱᱚᱣᱟ ᱜᱷᱚᱴᱚᱱᱟ ᱟᱨᱦᱚᱸ ᱟᱹᱛᱩ ᱟᱹᱛᱩ ᱨᱮ ᱥᱮᱱ ᱠᱟᱛᱮ ᱥᱚᱝᱜᱚᱴᱷᱚᱱ ᱠᱚᱦᱚᱸᱭ ᱠᱟᱹᱢᱤ ᱜᱮᱭᱟ᱾ ᱢᱮᱱᱠᱷᱟᱱ ᱱᱩᱱᱟᱹᱝ ᱢᱤᱫᱴᱟᱝ ᱢᱮᱱ ᱥᱴᱨᱤᱢ ᱨᱮ ᱠᱟᱹᱢᱤ ᱠᱟᱱ ᱦᱚᱲ, ᱱᱚᱣᱟ ᱜᱚᱱᱚᱛᱚᱱᱛᱨᱚ ᱨᱮ ᱯᱟᱹᱛᱭᱟᱹᱣ ᱫᱚᱦᱚ ᱠᱟᱛᱮᱫ ᱟᱡᱟᱜ ᱟᱣᱟᱡᱽ ᱮ ᱨᱟᱠᱟᱵᱮᱫ ᱦᱚᱲ ᱛᱮᱦᱮᱧ ᱥᱟᱵ ᱤᱫᱤ ᱠᱟᱛᱮ ᱠᱚ ᱮᱱᱠᱟᱣᱩᱱᱴᱚᱨ ᱠᱮᱫᱮᱭᱟ᱾ ᱟᱨ ᱱᱚᱣᱟ ᱨᱮ ᱡᱮᱮᱢᱮᱢ ᱨᱤᱱ ᱥᱟᱱᱛᱟᱲ ᱱᱮᱛᱟ ᱠᱚ ᱯᱩᱨᱟᱹ ᱦᱟᱹᱯᱤ ᱢᱮᱱᱟᱜ ᱟᱠᱟᱫ ᱠᱚᱣᱟ᱾ ᱟᱠᱚ ᱞᱟᱹᱭ ᱦᱚᱸ ᱵᱟᱠᱚ ᱞᱟᱹᱭᱮᱜᱼᱟ ᱫᱚ ᱱᱚᱣᱟ ᱴᱷᱤᱠ ᱜᱮ ᱦᱩᱭ ᱟᱠᱟᱱᱟ, ᱱᱩᱭ ᱫᱚ ᱢᱤᱫᱴᱟᱝ ᱠᱩᱠᱷᱭᱟᱛ ᱚᱯᱨᱟᱫᱷᱤ ᱛᱟᱦᱮᱸ ᱠᱟᱱᱟᱭ, ᱢᱤᱫᱴᱟᱝ ᱜᱮᱝᱥᱴᱟᱨ ᱮ ᱛᱟᱦᱮᱸ ᱠᱟᱱᱟ ᱪᱮ ᱪᱤᱞᱤ ᱛᱟᱦᱮᱸ ᱠᱟᱱᱟ, ᱢᱤᱫᱴᱟᱝ ᱟᱠᱚ ᱢᱚᱪᱟ ᱦᱚᱸ ᱵᱟᱠᱚ ᱠᱷᱩᱞᱟᱹᱭᱟ᱾ ᱢᱚᱪᱟ ᱠᱚ ᱠᱷᱩᱞᱟᱹᱭᱟ ᱚᱠᱚᱭ? JMM ᱨᱤᱱ ᱪᱷᱟᱹᱛᱤᱠ ᱱᱮᱛᱟ ᱯᱚᱝᱠᱚᱡᱽ ᱢᱤᱥᱨᱟ ᱞᱮᱠᱟᱱ ᱠᱚ, JMM ᱨᱤᱱ ᱯᱨᱚᱵᱚᱠᱛᱟ, ᱩᱱᱠᱩ ᱠᱚ ᱞᱟᱹᱭᱮᱫᱼᱟ ᱫᱚ, ᱩᱱᱠᱩ ᱠᱚ ᱞᱟᱹᱭᱮᱫᱼᱟ ᱫᱚ, ᱱᱩᱭ ᱫᱚ ᱢᱤᱫᱴᱟᱝ ᱢᱟᱨᱟᱝ ᱚᱯᱨᱟᱫᱷᱤ ᱛᱟᱦᱮᱸ ᱠᱟᱱᱟᱭ, ᱮᱱᱠᱟᱣᱩᱱᱴᱟᱨ ᱮᱱᱟᱭ᱾ ᱩᱱᱠᱩ ᱱᱚᱣᱟ ᱵᱮᱥ ᱜᱮᱭᱟ ᱢᱮᱱᱛᱮ ᱠᱚ ᱞᱟᱹᱭᱮᱜᱼᱟ᱾ ᱢᱮᱱᱠᱷᱟᱱ ᱥᱟᱱᱛᱟᱲ ᱱᱮᱛᱟ ᱪᱮᱫᱟᱜ ᱦᱟᱹᱯᱤ ᱢᱮᱱᱟᱜ ᱟᱠᱟᱫ ᱠᱚᱣᱟ? ᱛᱮᱦᱮᱧ ᱱᱩᱠᱩ ᱦᱚᱸ ᱦᱮᱡ ᱠᱟᱛᱮ ᱠᱚ ᱞᱟᱹᱭ ᱫᱟᱲᱮᱭᱟᱜ ᱜᱮᱭᱟ, ᱥᱟᱱᱛᱟᱲ ᱦᱚᱲ ᱠᱚ ᱵᱩᱡᱷᱟᱹᱣ ᱫᱟᱲᱮᱭᱟᱠᱚ ᱜᱮᱭᱟ ᱫᱚ ᱛᱮᱦᱮᱧ ᱡᱟᱦᱟᱸ ᱥᱩᱨᱭᱟ ᱦᱟᱸᱥᱫᱟ ᱮᱱᱠᱟᱣᱩᱱᱴᱟᱨ ᱟᱠᱟᱱᱟᱭ, ᱱᱚᱣᱟ ᱫᱚ ᱴᱷᱤᱠ ᱜᱮ ᱮᱱᱠᱟᱣᱩᱱᱴᱟᱨ ᱟᱠᱟᱱᱟᱭ᱾ ᱢᱮᱱᱠᱷᱟᱱ ᱩᱱᱠᱩ ᱵᱟᱝ ᱠᱚ ᱨᱚᱲ ᱫᱟᱲᱮᱭᱟᱜ ᱠᱟᱱᱟ᱾ ᱚᱠᱟ ᱨᱮᱫᱚ ᱵᱟᱝ ᱚᱠᱟᱨᱮ ᱥᱟᱱᱛᱟᱲ ᱯᱨᱚᱛᱤ ᱩᱱᱠᱩ ᱥᱟᱱᱛᱟᱲ ᱱᱮᱛᱟ ᱠᱚᱣᱟᱜ ᱦᱚᱸ ᱵᱚᱨᱚ ᱢᱮᱱᱟᱜ ᱟᱠᱟᱫ ᱜᱮᱭᱟ᱾ ᱱᱚᱣᱟ ᱜᱷᱚᱴᱚᱱᱟ ᱱᱤᱛᱚᱝ ᱡᱷᱟᱲᱠᱷᱚᱸᱰ ᱨᱟᱡᱽᱱᱤᱛᱤ ᱨᱮ ᱦᱚᱞᱪᱚᱞᱚᱜ ᱠᱟᱱᱟ᱾ ᱢᱟᱱᱮ ᱡᱷᱟᱲᱠᱷᱚᱸᱰ ᱨᱮᱱᱟᱝ ᱢᱚᱦᱚᱞ ᱱᱚᱣᱟ ᱤᱫᱤ ᱠᱟᱛᱮᱫ ᱜᱚᱨᱚᱢ ᱢᱮᱱᱟᱜ ᱟᱠᱟᱫ᱾ ᱠᱷᱟᱹᱞᱤ ᱡᱷᱟᱲᱠᱷᱚᱸᱰ ᱨᱮ ᱥᱩᱢᱩᱝ ᱫᱚ ᱵᱟᱝ ᱜᱮ, ᱥᱚᱝᱥᱚᱫ ᱨᱮᱦᱚᱸ ᱱᱚᱣᱟ ᱠᱟᱛᱷᱟ ᱥᱮᱴᱮᱨᱮᱱ ᱜᱮᱭᱟ᱾ ᱫᱚ ᱢᱤᱫᱴᱟᱝ ᱜᱚᱱᱚᱛᱚᱱᱛᱨᱚ ᱦᱤᱥᱟᱹᱵ ᱛᱮ ᱞᱟᱹᱲᱦᱟᱹᱭ ᱠᱟᱱ ᱦᱚᱲ ᱪᱮᱛᱟᱱ ᱨᱮ ᱱᱚᱝᱠᱟ ᱮᱱᱠᱟᱣᱩᱱᱴᱟᱨ ᱦᱩᱭᱩᱜ ᱠᱟᱱᱟ ᱥᱟᱵ ᱤᱫᱤ ᱠᱟᱛᱮᱫ᱾ BJP ᱱᱚᱣᱟ ᱠᱟᱛᱷᱟᱭ ᱨᱟᱠᱟᱵᱮᱜᱼᱟ᱾ ᱠᱷᱩᱫ BJP ᱦᱚᱸ ᱮᱴᱟᱜ ᱥᱴᱮᱴ ᱨᱮᱫᱚ ᱟᱡ ᱦᱚᱸᱭ ᱮᱱᱠᱟᱣᱩᱱᱴᱟᱨᱮᱫ ᱠᱚᱜᱮᱭᱟ, ᱡᱮᱞ ᱨᱮᱭ ᱥᱟᱢᱵᱟᱣᱮᱫ ᱠᱚᱜᱮᱭᱟ, ᱟᱹᱰᱤᱜᱟᱱ ᱥᱟᱢᱵᱟᱫᱤᱠ ᱠᱚᱭ ᱥᱟᱢᱵᱟᱣ ᱠᱮᱫ ᱠᱚᱜᱮᱭᱟ᱾ ᱢᱮᱱᱠᱷᱟᱱ ᱮᱱᱛᱮ ᱨᱮᱦᱚᱸ ᱡᱷᱟᱲᱠᱷᱚᱸᱰ ᱞᱟᱹᱜᱤᱫ ᱥᱚᱝᱥᱚᱫ ᱨᱮ ᱨᱚᱲ ᱠᱟᱱᱟ, ᱱᱚᱣᱟ ᱵᱚ ᱥᱟᱨᱦᱟᱣᱮᱭᱟ᱾ ᱟᱡᱟᱜ ᱮ ᱦᱤᱲᱤᱧ ᱢᱟ ᱵᱚᱨᱚᱝ ᱪᱚ, ᱮᱴᱟᱜ ᱦᱚᱲᱟᱜ ᱮ ᱨᱚᱲ ᱢᱟ᱾ ᱢᱮᱱᱠᱷᱟᱱ ᱱᱚᱰᱮ ᱡᱮᱛᱮ ᱠᱷᱚᱱ ᱱᱚᱣᱟ ᱩᱭᱦᱟᱹᱨ ᱨᱮᱱᱟᱝ ᱠᱟᱛᱷᱟ ᱫᱚ, ᱱᱚᱣᱟ ᱡᱟᱦᱟᱸ ᱮᱱᱠᱟᱣᱩᱱᱴᱟᱨ ᱦᱩᱭᱱᱟ, ᱱᱚᱣᱟ ᱢᱤᱫᱴᱟᱝ ᱯᱷᱚᱨᱡᱤ ᱮᱱᱠᱟᱣᱩᱱᱴᱟᱨ ᱢᱮᱱᱛᱮ ᱦᱚᱲ ᱠᱚ ᱵᱟᱲᱟᱭ ᱪᱟᱵᱟ ᱠᱮᱫ ᱜᱮᱭᱟ᱾ ᱟᱨ ᱯᱷᱚᱨᱡᱤ ᱮᱱᱠᱟᱣᱩᱱᱴᱟᱨ ᱜᱮᱠᱚ ᱫᱚᱨᱥᱟᱣ ᱠᱮᱜᱼᱟ, ᱯᱷᱚᱨᱡᱤ ᱮᱱᱠᱟᱣᱩᱱᱴᱟᱨ ᱠᱟᱱᱟ ᱢᱮᱱᱛᱮ ᱟᱠᱚ ᱠᱚ ᱯᱨᱚᱢᱟᱬ ᱠᱮᱜᱼᱟ, ᱠᱤᱱᱛᱩ ᱚᱥᱚᱞ ᱨᱮᱫᱚ ᱱᱩᱭ ᱫᱚ ᱥᱟᱵ ᱟᱹᱜᱩ ᱠᱟᱛᱮᱫ ᱠᱚ ᱮᱱᱠᱟᱣᱩᱱᱴᱟᱨ ᱟᱠᱟᱫᱮᱭᱟ᱾ ᱱᱚᱣᱟ ᱫᱚ ᱠᱞᱤᱭᱟᱨ ᱜᱮᱭᱟ, ᱡᱮᱛᱮ ᱦᱚᱲ ᱠᱚ ᱵᱟᱲᱟᱭ ᱟᱠᱟᱫᱼᱟ᱾ ᱡᱮᱛᱮ ᱦᱚᱲ, ᱢᱤᱫᱴᱟᱝ ᱥᱟᱫᱷᱟᱨᱚᱱ ᱦᱚᱲ ᱦᱚᱸᱭ ᱵᱟᱲᱟᱭ ᱫᱟᱲᱮᱭᱟᱜᱼᱟ ᱫᱚ, ᱩᱱᱟᱹᱜ ᱯᱩᱞᱤᱥ ᱵᱷᱤᱛᱤᱨ ᱨᱮ ᱱᱩᱭ ᱦᱮᱱᱰᱠᱚᱯ ᱵᱟᱝ ᱞᱟᱜᱟᱣ ᱠᱟᱛᱮᱫ, ᱛᱤ ᱵᱟᱝ ᱛᱚᱞ ᱠᱟᱛᱮᱫ ᱚᱠᱟ ᱞᱮᱠᱟ ᱚᱸᱰᱮ ᱠᱚ ᱟᱹᱜᱩᱭ ᱠᱟᱱ ᱛᱟᱦᱮᱸᱫ, ᱠᱚ ᱠᱩᱞᱤᱭᱮ ᱠᱟᱱ ᱛᱟᱦᱮᱸᱫ, ᱚᱸᱰᱮ ᱚᱠᱟᱨᱮ ᱪᱮᱫ ᱮᱢ ᱫᱚᱦᱚ ᱟᱠᱟᱫ ᱢᱮᱱᱛᱮ᱾ ᱟᱠᱚ ᱴᱷᱮᱱ ᱟᱥᱚᱝᱠᱟ ᱛᱟᱦᱮᱸ ᱠᱚᱜ ᱠᱮᱭᱟ ᱫᱚ ᱱᱩᱭ ᱨᱮᱡ ᱠᱟᱛᱮᱫ ᱮ ᱵᱟᱱᱫᱩᱠ ᱫᱟᱲᱮᱭᱟᱞᱮᱭᱟ, ᱪᱮᱫ ᱫᱟᱲᱮᱭᱟᱞᱮᱭᱟ, ᱠᱤᱱᱛᱩ ᱛᱤ ᱛᱚᱞ ᱠᱟᱛᱮᱫ ᱠᱚ ᱟᱹᱜᱩ ᱫᱟᱲᱮᱭᱟᱫᱮᱭᱟ ᱦᱤᱱᱟᱹᱝ᱾ ᱢᱮᱱᱠᱷᱟᱱ ᱵᱟᱝ ᱜᱮ, ᱟᱠᱚ ᱮᱱᱠᱟᱣᱩᱱᱴᱟᱨ ᱨᱮᱱᱟᱝ ᱛᱟᱦᱮᱸ ᱠᱟᱱᱟ, ᱦᱚᱨ ᱠᱷᱚᱱ ᱥᱟᱦᱟᱭ ᱨᱮᱱᱟᱝ ᱛᱟᱦᱮᱸ ᱠᱟᱱᱟ, ᱟᱨ ᱩᱱᱤ ᱠᱚ ᱥᱟᱦᱟ ᱠᱮᱫᱮᱭᱟ᱾ ᱵᱟᱲᱟᱭᱚᱜ ᱠᱟᱱᱟ ᱫᱚ ᱠᱳᱢᱯᱟᱱᱤ ᱠᱚᱣᱟᱜ ᱡᱤᱱᱟ ᱦᱚᱸᱭ ᱦᱟᱨᱟᱢ ᱞᱮᱜᱼᱟ ᱥᱩᱨᱭᱟ ᱦᱟᱸᱥᱫᱟ᱾ ᱠᱳᱢᱯᱟᱱᱤ ᱠᱚ ᱡᱟᱦᱟᱸᱭ ᱢᱮᱱᱟᱜ ᱟᱠᱟᱫ ᱠᱚ ᱚᱱᱟ ᱴᱚᱴᱷᱟ ᱨᱮ, ᱩᱱᱠᱩ ᱦᱚᱸ, ᱩᱱᱠᱩᱣᱟᱜ ᱡᱤᱱᱟ ᱦᱚᱸᱭ ᱦᱟᱨᱟᱢ ᱞᱮᱜᱼᱟ᱾ ᱟᱨ JMM ᱨᱤᱱ ᱱᱮᱛᱟ ᱯᱚᱝᱠᱚᱡᱽ ᱢᱤᱥᱨᱟ ᱵᱤᱥᱛᱤ ᱛᱮ ᱵᱤᱥᱛᱤ ᱟᱡ ᱞᱟᱹᱜᱤᱫ ᱢᱤᱫᱴᱟᱝ ᱡᱟᱸᱜᱮ ᱫᱟᱨᱟᱢ ᱞᱮᱠᱟ ᱥᱩᱨᱭᱟ ᱦᱟᱸᱥᱫᱟ ᱮ ᱛᱟᱦᱮᱸ ᱠᱟᱱᱟ᱾ ᱢᱮᱱᱠᱷᱟᱱ ᱚᱱᱟ ᱛᱮᱜᱮ ᱩᱱᱤ ᱫᱚ ᱮᱱᱠᱟᱣᱩᱱᱴᱟᱨ ᱮᱱᱟᱭ᱾ ᱱᱚᱣᱟ ᱜᱷᱚᱴᱚᱱᱟ ᱱᱤᱛᱚᱝ ᱡᱚᱭᱨᱟᱢ ᱢᱟᱦᱟᱱᱛᱚ ᱨᱤᱱ ᱥᱟᱱᱟᱢ ᱦᱚᱲ ᱠᱚᱦᱚᱸ ᱢᱤᱫᱴᱟᱝ ᱨᱟᱡᱽᱱᱤᱛᱤ ᱢᱩᱫᱽᱫᱟ ᱠᱚ ᱵᱮᱱᱟᱣ ᱟᱠᱟᱫ ᱜᱮᱭᱟ᱾ ᱟᱨ ᱱᱚᱣᱟ ᱨᱟᱡᱽᱱᱤᱛᱤ ᱢᱩᱫᱽᱫᱟ ᱵᱮᱱᱟᱣ ᱠᱟᱛᱮᱫ JMM ᱟᱜ ᱚᱠᱟ ᱨᱮᱫᱚ ᱵᱟᱝ ᱚᱠᱟᱨᱮ ᱞᱳᱠᱯᱨᱤᱭᱚᱛᱟᱭ ᱠᱚᱢᱚᱜ ᱠᱟᱱᱟ᱾ ᱦᱚᱲ ᱠᱚ ᱥᱟᱦᱟᱜ ᱠᱟᱱᱟ, ᱵᱟᱹᱭ ᱵᱟᱹᱭ ᱛᱮ ᱟᱹᱲᱤᱥᱟᱭ ᱠᱟᱱᱟ ᱠᱚ, ᱨᱟᱹᱜᱤᱭᱟᱭ ᱠᱟᱱᱟ ᱠᱚ᱾ ᱞᱟᱹᱭ ᱦᱚᱪᱚᱭᱮᱫᱼᱟ ᱠᱚ ᱫᱚ ᱱᱚᱣᱟ ᱫᱚ ᱢᱤᱫᱴᱟᱝ ᱥᱟᱱᱛᱟᱲ ᱦᱚᱲ ᱟᱹᱰᱤᱜᱟᱱ ᱢᱮᱱᱟᱜ ᱟᱠᱟᱫ ᱠᱚᱣᱟ JMM party ᱨᱮ, ᱢᱮᱱᱠᱷᱟᱱ ᱥᱟᱱᱛᱟᱲ ᱦᱚᱲ ᱠᱚᱣᱟᱜ ᱯᱟᱨᱴᱤ ᱜᱮ ᱢᱮᱱᱠᱷᱟᱱ ᱵᱟᱭ ᱵᱷᱩᱞᱩᱜᱼᱟ᱾ ᱩᱱᱟᱹᱜ ᱥᱟᱱᱛᱟᱲ ᱦᱚᱲ ᱢᱮᱱᱟᱜ ᱟᱠᱟᱫ ᱠᱚᱣᱟ, ᱢᱩᱠᱷᱭᱚᱢᱚᱱᱛᱨᱤ ᱢᱮᱱᱟᱜ ᱟᱠᱟᱫᱮᱭᱟ, ᱢᱟᱨᱟᱝ ᱢᱟᱨᱟᱝ ᱱᱮᱛᱟ, ᱪᱮᱦᱨᱟ ᱢᱮᱱᱟᱜ ᱱᱮᱛᱟ ᱢᱮᱱᱟᱜ ᱟᱠᱟᱫ ᱠᱚᱣᱟ, ᱢᱮᱱᱠᱷᱟᱱ ᱚᱠᱚᱭ ᱦᱚᱸ ᱱᱚᱣᱟ ᱫᱚ ᱴᱷᱤᱠ ᱜᱮ ᱮᱱᱠᱟᱣᱩᱱᱴᱟᱨ ᱦᱩᱭᱮᱱᱟ, ᱯᱩᱞᱤᱥ ᱴᱷᱤᱠ ᱮ ᱠᱟᱨᱵᱟᱭ ᱠᱮᱜᱼᱟ ᱢᱮᱱᱛᱮ ᱚᱠᱚᱭ ᱦᱚᱸ ᱨᱚᱨᱚᱲ ᱵᱟᱝ ᱠᱚ ᱦᱤᱡᱩᱜ ᱠᱟᱱᱟ᱾ ᱪᱮᱫᱟᱜ? ᱱᱩᱠᱩ ᱵᱚᱛᱚᱨ ᱢᱮᱱᱟᱜᱼᱟ ᱥᱟᱱᱛᱟᱲ ᱯᱨᱚᱛᱤ᱾ ᱟᱨ ᱛᱮᱦᱮᱧ ᱡᱩᱫᱤ ᱱᱩᱠᱩ ᱠᱚ ᱨᱚᱲᱟ, ᱪᱮᱫ ᱜᱟᱯᱟ ᱦᱚᱲ ᱠᱚ ᱫᱟᱞ ᱠᱚᱣᱟ ᱟᱹᱛᱩ ᱚᱲᱟᱜ ᱨᱮ, ᱞᱟᱜᱟ ᱠᱚᱣᱟ ᱠᱚ ᱟᱹᱛᱩ ᱚᱲᱟᱜ ᱨᱮ, ᱱᱚᱣᱟ ᱥᱛᱷᱤᱛᱤ ᱵᱮᱱᱟᱣᱟ᱾ ᱚᱱᱟᱛᱮ ᱩᱱᱠᱩ ᱵᱟᱠᱚ ᱨᱚᱨᱚᱲ ᱠᱟᱱᱟ, ᱪᱷᱟᱹᱛᱤᱠ ᱦᱚᱲ ᱠᱚ ᱨᱚᱲ ᱦᱚᱪᱚᱭᱮᱫ ᱠᱚᱣᱟ᱾ ᱢᱮᱱᱠᱷᱟᱱ ᱱᱚᱰᱮ ᱵᱷᱟᱹᱵᱤ ᱯᱮ, ᱚᱠᱟ ᱞᱮᱠᱟ ᱢᱤᱫᱴᱟᱝ ᱥᱟᱱᱛᱟᱲ ᱠᱚᱣᱟᱜ ᱨᱟᱡᱽ ᱵᱚ ᱢᱮᱱᱮᱜᱼᱟ, ᱟᱹᱫᱤᱵᱟᱹᱥᱤ ᱠᱚᱣᱟᱜ ᱨᱟᱡᱽᱡᱚ ᱵᱚ ᱢᱮᱱᱮᱜᱼᱟ, ᱚᱸᱰᱮ ᱛᱤᱱᱟᱹᱜ ᱜᱟᱱ ᱪᱷᱟᱹᱛᱤᱠ ᱦᱚᱲ, ᱦᱚᱲ ᱫᱚᱢᱚᱱ ᱟᱨ ᱫᱟᱵᱟᱣ ᱜᱚᱡ ᱞᱟᱹᱜᱤᱫ ᱦᱚᱸ ᱵᱟᱝ ᱠᱚ ᱛᱟᱭᱚᱢᱚᱜ ᱠᱟᱱᱟ᱾ ᱟᱡ ᱤᱫᱤ ᱠᱟᱛᱮᱫ ᱠᱚ ᱟᱨᱮᱥᱴ ᱫᱟᱲᱮᱭᱟᱫᱮᱭᱟ, ᱠᱳᱨᱴ ᱠᱚ ᱯᱷᱚᱨᱣᱟᱨᱰ ᱫᱟᱲᱮᱭᱟᱫᱮᱭᱟ, ᱠᱳᱨᱴ ᱨᱮ ᱥᱟᱡᱟ ᱠᱚ ᱮᱢ ᱫᱟᱲᱮᱭᱟᱫᱮᱭᱟ, ᱢᱮᱱᱠᱷᱟᱱ ᱵᱟᱝᱜᱮ, ᱥᱤᱫᱷᱟᱹ ᱠᱷᱚᱛᱚᱢ ᱞᱟᱹᱜᱤᱫ ᱜᱮᱠᱚ ᱡᱳᱡᱚᱱᱟ ᱠᱮᱜᱼᱟ᱾ ᱱᱚᱣᱟ ᱡᱟᱦᱟᱸ ᱜᱷᱚᱴᱚᱱᱟ ᱦᱩᱭᱮᱱ ᱛᱟᱭᱚᱢ ᱟᱨ ᱡᱟᱦᱟᱸᱭ ᱥᱳᱥᱟᱞ ᱮᱠᱴᱤᱵᱷᱤᱥᱴ ᱠᱚ ᱢᱮᱱᱟᱜ ᱟᱠᱟᱫ ᱠᱚᱣᱟ, ᱱᱚᱝᱠᱟ ᱠᱚ ᱨᱚᱨᱚᱲ ᱠᱟᱱᱟ, ᱠᱟᱹᱢᱤ ᱠᱟᱱᱟ ᱠᱚ, ᱠᱳᱢᱯᱟᱱᱤ ᱵᱤᱨᱳᱫᱷ ᱨᱮᱠᱚ ᱟᱱᱫᱳᱞᱚᱱᱮᱜᱼᱟ, ᱩᱱᱠᱩ ᱠᱚ ᱵᱷᱤᱛᱤᱨ ᱨᱮᱦᱚᱸ ᱢᱤᱫᱴᱟᱝ ᱵᱚᱛᱚᱨ ᱯᱟᱥᱱᱟᱣᱼᱟ ᱢᱮᱱᱛᱮ ᱱᱚᱣᱟ ᱠᱚ ᱠᱟᱹᱢᱤ ᱟᱠᱟᱫᱼᱟ᱾ ᱢᱤᱫ ᱦᱚᱲ ᱪᱮᱛᱟᱱ ᱨᱮ ᱦᱟᱢᱞᱟ ᱦᱩᱭᱮᱱ ᱠᱷᱟᱱ ᱫᱚ ᱟᱨ ᱵᱟᱹᱠᱤ ᱡᱚᱛᱚ ᱠᱚ ᱵᱚᱛᱚᱨᱚᱜᱼᱟ ᱢᱮᱱᱛᱮ ᱱᱚᱣᱟ ᱢᱤᱫᱴᱟᱝ ᱱᱩᱭ ᱠᱚ ᱮᱱᱠᱟᱣᱩᱱᱴᱟᱨ ᱟᱠᱟᱫᱮᱭᱟ, ᱱᱚᱣᱟ ᱠᱚ ᱠᱟᱹᱢᱤ ᱟᱠᱟᱫᱼᱟ ᱱᱚᱝᱠᱟ᱾ ᱢᱮᱱᱠᱷᱟᱱ ᱱᱚᱣᱟ ᱛᱤᱱᱟᱹᱝ ᱠᱚ ᱵᱚᱛᱚᱨᱚᱜ ᱠᱟᱱᱟ ᱪᱮ ᱦᱚᱲ ᱠᱚ ᱨᱟᱸᱜᱟᱜ ᱠᱟᱱᱟ, ᱱᱚᱣᱟ ᱢᱟ ᱦᱤᱡᱩᱜ ᱠᱟᱱ ᱫᱤᱱ ᱨᱮᱜᱮ ᱵᱟᱰᱟᱭᱚᱜᱼᱟ᱾ ᱫᱚ ᱪᱮᱫ, ᱚᱠᱟ ᱥᱮᱫ ᱪᱟᱞᱟᱜᱼᱟ ᱱᱚᱣᱟ ᱜᱷᱚᱴᱚᱱᱟ? ᱦᱚᱲ ᱠᱚ ᱵᱚᱛᱚᱨᱚᱜᱼᱟ ᱪᱮ JMM ᱥᱟᱛᱛᱟ ᱠᱷᱚᱱ ᱦᱚᱴᱟᱣ ᱞᱟᱹᱜᱤᱫ ᱦᱚᱲ ᱠᱚ ᱨᱟᱸᱜᱟᱣᱜᱼᱟ? ᱥᱩᱨᱭᱟ ᱦᱟᱸᱥᱫᱟᱜ ᱡᱟᱦᱟᱸ ᱠᱚ ᱮᱱᱠᱟᱣᱩᱱᱴᱟᱨ ᱠᱮᱫᱮᱭᱟ, ᱱᱚᱣᱟ ᱱᱚᱝᱠᱟ ᱥᱩᱨᱭᱟ ᱦᱟᱸᱥᱫᱟᱜ ᱥᱩᱢᱩᱝ ᱫᱚ ᱵᱟᱝᱜᱮ, ᱟᱵᱚ ᱡᱩᱫᱤ ᱡᱷᱟᱲᱠᱷᱚᱸᱰ ᱨᱮᱜᱮ ᱵᱚᱱ ᱧᱮᱞᱟ, ᱟᱹᱰᱤ ᱟᱭᱢᱟ ᱦᱚᱲ ᱱᱚᱠᱥᱚᱞᱤ ᱧᱩᱛᱩᱢ ᱛᱮ ᱱᱚᱝᱠᱟ ᱜᱮ ᱥᱟᱵ ᱤᱫᱤ ᱠᱟᱛᱮᱫ, ᱚᱲᱟᱜ ᱠᱷᱚᱱ ᱥᱟᱵ ᱤᱫᱤ ᱠᱟᱛᱮᱫ ᱵᱩᱨᱩ ᱨᱮ ᱱᱚᱝᱠᱟ ᱜᱮᱠᱚ ᱮᱱᱠᱟᱣᱩᱱᱴᱟᱨ ᱠᱟᱠᱚ ᱠᱟᱱᱟ᱾ ᱠᱷᱟᱹᱞᱤ ᱡᱷᱟᱲᱠᱷᱚᱸᱰ ᱥᱩᱢᱩᱝ ᱫᱚ ᱵᱟᱝᱜᱮ, ᱪᱟᱦᱮ ᱪᱷᱚᱛᱤᱥᱜᱚᱲ ᱨᱮᱯᱮ ᱧᱮᱞᱟ, ᱟᱱᱫᱷᱨᱚ ᱯᱨᱚᱫᱮᱥ ᱨᱮᱯᱮ ᱧᱮᱞᱟ, ᱜᱚᱴᱟ ᱜᱮ, ᱳᱰᱤᱥᱟ ᱨᱮᱦᱚᱸ ᱱᱚᱝᱠᱟ ᱜᱮ ᱦᱩᱭ ᱞᱮᱱᱟ, ᱦᱩᱭᱩᱜ ᱠᱟᱱ ᱛᱟᱦᱮᱸ ᱫᱚ, ᱱᱚᱜᱼᱚᱭ ᱠᱤᱪᱷᱩ ᱫᱤᱱ ᱢᱟᱲᱟᱝ ᱠᱷᱟᱱ ᱜᱮ ᱦᱩᱭᱩᱜ ᱠᱟᱱ ᱛᱟᱦᱮᱸ ᱫᱚ᱾ ᱦᱚᱲ ᱦᱤᱡᱩᱜ ᱥᱮᱱᱚᱜ ᱱᱤᱨᱤᱦᱚ ᱦᱚᱲ ᱪᱮᱛᱟᱱ ᱨᱮ ᱱᱚᱠᱥᱚᱞᱤ ᱠᱟᱱᱟ ᱠᱚ ᱢᱮᱱᱛᱮ ᱯᱷᱟᱭᱨᱤᱝ ᱠᱟᱛᱮᱫ ᱠᱚ ᱜᱚᱡ ᱠᱚᱣᱟ, ᱜᱤᱫᱟᱹᱨ ᱠᱚ ᱵᱟᱝ ᱠᱚ ᱟᱲᱟᱜ ᱠᱚᱣᱟ᱾ ᱱᱚᱝᱠᱟ ᱢᱤᱫᱴᱟᱝ ᱞᱟᱜᱟᱛᱟᱨ, ᱞᱟᱜᱟᱛᱟᱨ ᱢᱟᱱᱮ ᱟᱹᱫᱤᱵᱟᱹᱥᱤ ᱠᱚ ᱪᱮᱛᱟᱱ ᱨᱮ ᱜᱚᱡ ᱠᱟᱛᱮ ᱢᱩᱪᱟᱹᱫ ᱠᱚᱣᱟ ᱵᱚ ᱢᱮᱱᱛᱮ ᱦᱚᱸ ᱢᱤᱫᱴᱟᱝ ᱯᱨᱚᱭᱟᱥ ᱞᱟᱜᱟᱛᱟᱨ ᱡᱚᱛᱚ ᱥᱚᱨᱠᱟᱨ, ᱡᱚᱛᱚ ᱢᱟᱱᱮ ᱠᱚᱝᱜᱨᱮᱥ ᱥᱚᱢᱚᱭ ᱨᱮᱦᱚᱸ ᱦᱩᱭ ᱟᱠᱟᱱᱟ, ᱪᱷᱚᱛᱤᱥᱜᱚᱲ ᱨᱮ ᱠᱚᱝᱜᱨᱮᱥ ᱮ ᱛᱟᱦᱮᱸ ᱠᱟᱱᱟ, ᱩᱱ ᱜᱷᱟᱹᱲᱤᱠ ᱦᱚᱸ ᱦᱩᱭ ᱟᱠᱟᱱᱟ, ᱳᱰᱤᱥᱟ ᱨᱮ BJD ᱛᱟᱦᱮᱸ ᱠᱟᱱᱟᱭ, ᱩᱱ ᱜᱷᱟᱹᱲᱤᱠ ᱦᱚᱸ ᱦᱩᱭ ᱟᱠᱟᱱᱟ, BJP ᱥᱚᱨᱠᱟᱨ ᱨᱮᱢᱟ ᱦᱩᱭᱩᱜ ᱠᱟᱱ ᱜᱮᱭᱟ᱾ ᱡᱟᱦᱟᱸ ᱛᱤᱱ ᱨᱮᱜᱮ ᱡᱮᱛᱮ ᱡᱟᱦᱟᱸᱭ ᱜᱮ ᱜᱟᱹᱫᱤ ᱛᱮ ᱦᱮᱡ ᱮᱱᱟᱭ, ᱮᱱ ᱨᱮᱦᱚᱸ ᱜᱮ ᱢᱤᱫᱴᱟᱝ ᱟᱹᱫᱤᱵᱟᱹᱥᱤ ᱠᱚ ᱥᱟᱞᱟᱜ ᱱᱚᱝᱠᱟᱱ ᱵᱮᱵᱷᱟᱨ ᱫᱚ ᱪᱟᱹᱞᱩ ᱟᱹᱜᱩ ᱟᱠᱟᱱ ᱜᱮᱭᱟ᱾ ᱱᱚᱠᱥᱚᱞᱤ ᱧᱩᱛᱩᱢ ᱛᱮ ᱡᱟᱦᱟᱸᱭ ᱠᱟᱹᱴᱤᱡ ᱟᱱᱫᱳᱞᱚᱱ ᱵᱟᱲᱟ ᱠᱮᱜᱼᱟᱭ, ᱠᱳᱢᱯᱟᱱᱤ ᱵᱤᱨᱳᱫᱷ ᱨᱮ, ᱥᱚᱨᱠᱟᱨ ᱵᱤᱨᱳᱫᱷ ᱨᱮ ᱮᱠᱴᱤᱵᱷᱤᱴᱤ ᱩᱫᱩᱜ ᱠᱮᱜᱼᱟᱭ, ᱦᱚᱲᱮ ᱡᱟᱣᱨᱟ ᱠᱮᱫ ᱠᱚᱣᱟ, ᱥᱟᱢᱴᱟᱣ ᱠᱮᱫ ᱠᱚᱣᱟᱭ, ᱢᱤᱫᱴᱟᱝ ᱢᱩᱵᱷᱢᱮᱱᱴ ᱠᱚ ᱵᱮᱱᱟᱣᱮᱜᱼᱟ, ᱢᱮᱱᱠᱷᱟᱱ ᱩᱱᱤ ᱪᱮᱛᱟᱱ ᱨᱮᱜᱮ ᱦᱟᱢᱞᱟ ᱦᱩᱭᱩᱜ ᱠᱟᱱᱟ᱾ ᱜᱚᱴᱟ ᱜᱮ ᱱᱚᱣᱟ ᱦᱩᱭᱩᱜ ᱠᱟᱱᱟ, ᱠᱷᱟᱹᱞᱤ ᱥᱩᱨᱭᱟ ᱦᱟᱸᱥᱫᱟᱜ ᱥᱩᱢᱩᱝ ᱨᱮᱫᱚ ᱵᱟᱝᱜᱮ, ᱜᱚᱴᱟ ᱜᱮ ᱱᱚᱣᱟ ᱪᱟᱹᱞᱩ ᱟᱠᱟᱱ ᱜᱮᱭᱟ᱾ ᱟᱨ ᱱᱚᱣᱟ ᱱᱤᱛᱚᱜ ᱠᱷᱚᱱ ᱫᱚ ᱵᱟᱝ, ᱟᱹᱰᱤ ᱟᱭᱢᱟ ᱫᱤᱱ ᱠᱷᱚᱱ ᱪᱟᱹᱞᱩ ᱟᱠᱟᱱ ᱜᱮᱭᱟ, ᱟᱹᱰᱤ ᱟᱭᱢᱟ ᱫᱤᱱ ᱠᱷᱚᱱ᱾ ᱟᱵᱚ ᱵᱚ ᱩᱭᱦᱟᱹᱨᱮᱜᱼᱟ ᱫᱚ ᱟᱵᱚᱨᱮᱱ ᱦᱚᱲ ᱡᱟᱦᱳ ᱯᱨᱮᱥᱤᱰᱮᱱᱴ ᱠᱚ ᱵᱮᱱᱟᱣ ᱮᱱᱟ, ᱢᱚᱱᱛᱨᱤ, ᱢᱩᱠᱷᱭᱚ ᱢᱚᱱᱛᱨᱤ ᱠᱚ ᱵᱮᱱᱟᱣ ᱮᱱᱟ, ᱟᱨᱦᱚᱸ ᱢᱟᱨᱟᱝ ᱢᱟᱨᱟᱝ ᱚᱯᱷᱤᱥᱚᱨ ᱠᱚ ᱵᱮᱱᱟᱣ ᱮᱱᱟ, SP, DSP ᱠᱚ ᱵᱮᱱᱟᱣ ᱮᱱᱟ, ᱢᱮᱱᱠᱷᱟᱱ ᱵᱚᱱᱫᱚᱜᱼᱟ? ᱵᱟᱝ, ᱵᱟᱭ ᱵᱚᱱᱫᱚᱜᱼᱟ᱾ ᱡᱟᱦᱟᱸᱭ ᱜᱮ ᱱᱩᱠᱩ ᱠᱚ ᱵᱮᱱᱟᱣ ᱟᱠᱟᱱᱟ ᱪᱮ, ᱱᱩᱠᱩ ᱦᱚᱸ ᱟᱠᱚ ᱯᱟᱥᱴᱟ ᱨᱮᱠᱚ ᱢᱮᱥᱟ ᱟᱠᱟᱱᱟ, ᱢᱮᱱᱫᱚ ᱥᱚᱛᱨᱩ ᱯᱚᱠᱠᱷᱚ ᱥᱟᱞᱟᱜ ᱠᱚ ᱢᱮᱥᱟ ᱟᱠᱟᱱᱟ, ᱡᱮᱛᱮ ᱢᱮᱥᱟ ᱟᱠᱟᱱᱟ ᱠᱚ ᱱᱩᱠᱩ᱾ ᱚᱱᱟ ᱛᱮᱜᱮ ᱱᱩᱠᱩ ᱟᱠᱚᱣᱟᱜ ᱢᱚᱪᱟ ᱠᱷᱚᱱ ᱦᱚᱸ ᱛᱮᱦᱮᱧ ᱨᱚᱲ ᱵᱟᱢ ᱟᱸᱡᱚᱢᱟ ᱫᱚ, ᱱᱚᱣᱟ ᱫᱚ ᱵᱷᱩᱞ ᱦᱩᱭᱱᱟ᱾ ᱵᱟᱠᱚ ᱨᱚᱲ ᱫᱟᱲᱮᱭᱟᱜᱼᱟ ᱱᱩᱠᱩ, ᱢᱚᱪᱟ ᱠᱷᱩᱞᱟᱹ ᱠᱟᱛᱮᱫ ᱵᱟᱠᱚ ᱨᱚᱲ ᱫᱟᱲᱮᱭᱟᱜᱼᱟ᱾ ᱟᱨ ᱢᱤᱫᱴᱟᱝ ᱤᱱᱴᱟᱨᱮᱥᱴᱤᱝ ᱠᱟᱛᱷᱟ ᱱᱚᱣᱟ ᱫᱚ, ᱡᱟᱦᱟᱸ ᱱᱩᱠᱩ ᱠᱚ ᱪᱮᱛᱟᱱ ᱨᱮᱦᱚᱸ ᱡᱟᱦᱟᱸ ᱛᱤᱱᱨᱮ ᱢᱤᱫᱴᱟᱝ ᱡᱟᱹᱛᱤᱜᱚᱛ ᱱᱟᱦᱟᱪᱟᱨ ᱦᱩᱭᱩᱜᱼᱟ, ᱤᱱ ᱜᱷᱟᱹᱲᱤᱡ ᱟᱠᱚ ᱱᱤᱡᱮ ᱛᱮᱦᱚᱸ ᱱᱤᱡᱮ ᱵᱟᱝ ᱠᱚ ᱯᱨᱚᱴᱮᱥᱴ ᱨᱩᱣᱟᱹᱲ ᱫᱟᱲᱮᱭᱟᱜᱼᱟ᱾ ᱱᱩᱱᱟᱹᱝ ᱠᱚ ᱜᱟᱥᱮᱨ ᱚᱪᱚ ᱟᱠᱟᱱᱟ ᱟᱠᱚ ᱴᱷᱮᱱ, ᱱᱩᱱᱟᱹᱝ ᱠᱚ ᱜᱩᱯᱤ ᱚᱪᱚᱜ ᱠᱟᱱᱟ ᱟᱠᱚ ᱴᱷᱮᱱ᱾ ᱱᱚᱝᱠᱟ ᱥᱛᱷᱤᱛᱤ ᱵᱮᱱᱟᱣ ᱟᱠᱟᱱᱟ᱾ ᱚᱱᱟᱛᱮ ᱱᱚᱣᱟ ᱵᱷᱮᱣᱱᱟ ᱨᱮ ᱟᱞᱚᱵᱚ ᱛᱟᱦᱮᱱ ᱢᱟ ᱫᱚ, ᱟᱞᱮ ᱨᱤᱱ ᱦᱚᱲ ᱛᱮᱦᱮᱧ ᱨᱟᱥᱴᱨᱚᱯᱚᱛᱤ ᱵᱮᱱᱟᱣ ᱟᱠᱟᱱᱟᱭ, ᱟᱞᱮ ᱨᱤᱱ ᱦᱚᱲ ᱛᱮᱦᱮᱧ ᱢᱩᱠᱷᱭᱚᱢᱚᱱᱛᱨᱤ ᱵᱮᱱᱟᱣ ᱟᱠᱟᱱᱟᱭ, ᱟᱞᱮ ᱨᱤᱱ ᱦᱚᱲ ᱛᱮᱦᱮᱧ ᱢᱟᱨᱟᱝ ᱚᱯᱷᱤᱥᱚᱨᱮ ᱵᱮᱱᱟᱣ ᱟᱠᱟᱱᱟ, ᱱᱚᱣᱟ ᱵᱷᱮᱣᱱᱟ ᱨᱮ ᱟᱞᱚᱵᱚ ᱛᱟᱦᱮᱱ ᱢᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮ ᱡᱟᱹᱨᱩᱲ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ ᱪᱮᱱᱮᱞ ᱵᱚ ᱥᱟᱵᱥᱠᱨᱟᱭᱤᱵ ᱢᱟ, ᱟᱨ ᱡᱩᱫᱤ ᱵᱚ ᱥᱟᱵᱥᱠᱨᱟᱭᱤᱵ ᱟᱠᱟᱫ ᱠᱷᱟᱱ ᱪᱮᱱᱮᱞ ᱡᱚᱭᱮᱱ ᱦᱚᱸᱵᱚ ᱡᱚᱭᱮᱱ ᱢᱟ᱾